ᱡᱷᱟᱲᱠᱷᱚᱸᱰ ᱥᱟᱱᱛᱟᱞ ᱯᱟᱨᱜᱟᱱᱟ ᱨᱮ ᱦᱚᱞᱟ ᱟᱹᱰᱤ ᱡᱟᱹᱥᱛᱤ ᱫᱟᱜ ᱡᱟᱹᱲᱤ ᱥᱟᱶᱛᱮ ᱦᱚᱭ ᱠᱮᱫᱟᱭ, ᱡᱟᱦᱟᱸᱛᱮ ᱰᱩᱢᱠᱟ ᱢᱟᱥᱞᱤᱭᱟ ᱪᱟᱯᱩᱨᱤ ᱟᱹᱛᱩ ᱨᱮ ᱡᱟᱦᱟᱸ ᱥᱩᱱᱤᱨᱟᱢ ᱦᱟᱸᱥᱫᱟ ᱚᱲᱟᱜ ᱨᱟᱹᱯᱩᱫ ᱟᱠᱟᱱᱟ ᱟᱨ ᱚᱲᱟᱜ ᱨᱟᱹᱯᱩᱫ ᱟᱠᱟᱱ ᱛᱮ ᱥᱩᱱᱤᱨᱟᱢ ᱥᱚᱨᱠᱟᱨ ᱴᱷᱮᱱᱮ ᱟᱨᱫᱟᱥ ᱟᱠᱟᱱᱟᱭ ᱡᱮ ᱩᱱᱤᱭᱟᱜ ᱚᱲᱟᱜ ᱡᱩᱛ ᱛᱮ ᱜᱚᱲᱚ ᱠᱚ ᱧᱟᱢ ᱢᱟ᱾ ᱟᱨ ᱱᱤᱛ ᱡᱷᱟᱲᱠᱷᱚᱸᱰ ᱯᱚᱱᱚᱛ ᱨᱮ ᱱᱤᱛ ᱢᱤᱫ ᱦᱟᱯᱛᱟ ᱞᱟᱹᱜᱤᱫ ᱛᱮ ᱞᱚᱞᱚ ᱥᱤᱛᱩᱝ ᱠᱷᱚᱱ ᱦᱚᱲ ᱠᱚ ᱱᱟᱥᱮᱭᱟᱜ ᱠᱚ ᱵᱟᱧᱪᱟᱜᱼᱟ, ᱪᱮᱫᱟᱜ ᱥᱮ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚᱣᱟᱜ ᱞᱟᱹᱭ ᱡᱮ ᱛᱤᱦᱤᱧ ᱠᱷᱚᱱ 21 ᱢᱮ ᱦᱟᱹᱵᱤᱡ ᱫᱚ ᱫᱟᱜ ᱡᱟᱹᱲᱤ ᱦᱩᱭᱩᱜᱼᱟ᱾ ᱱᱤᱛ ᱡᱷᱟᱲᱠᱷᱚᱸᱰ ᱯᱚᱱᱚᱛ ᱥᱟᱶᱛᱮ ᱟᱹᱰᱤᱜᱟᱱ ᱯᱚᱱᱚᱛ ᱨᱮ ᱞᱚᱞᱚ ᱥᱤᱛᱩᱝ ᱠᱷᱚᱱ ᱠᱤᱪᱷᱤ ᱜᱟᱱ ᱦᱚᱲ ᱠᱚ ᱵᱟᱧᱪᱟᱣ ᱠᱟᱱᱟ ᱠᱚ᱾ ᱱᱟᱥᱮ ᱱᱟᱥᱮ ᱫᱟᱜ ᱡᱟᱹᱲᱤᱭᱮᱫ ᱠᱟᱱᱟ᱾ ᱦᱚᱞᱟ ᱟᱹᱭᱩᱵ ᱵᱮᱨ ᱟᱪᱠᱟ ᱜᱮ ᱟᱹᱰᱤ ᱡᱟᱹᱥᱛᱤ ᱦᱚᱭ ᱡᱟᱹᱲᱤ ᱠᱮᱜᱼᱟ ᱟᱨ ᱱᱚᱣᱟ ᱦᱚᱭ ᱡᱟᱹᱲᱤ ᱠᱷᱟᱹᱛᱤᱨ ᱛᱮ ᱡᱷᱟᱲᱠᱷᱚᱸᱰ ᱨᱮᱭᱟᱜ ᱥᱟᱱᱛᱷᱟᱞ ᱯᱟᱨᱜᱟᱱᱟ ᱨᱮ ᱟᱹᱰᱤ ᱜᱟᱱ ᱚᱲᱟᱜ ᱨᱮᱭᱟᱜ ᱪᱷᱟᱹᱯᱨᱤ ᱦᱚᱸᱭ ᱚᱴᱟᱝ ᱟᱠᱟᱫᱟ᱾ ᱦᱚᱞᱟ ᱡᱟᱦᱟᱸ ᱟᱹᱭᱩᱵ ᱵᱮᱨ ᱟᱪᱠᱟ ᱦᱚᱭ ᱨᱟᱠᱟᱵ ᱮᱱᱟ, ᱚᱱᱟ ᱦᱚᱭ ᱠᱷᱟᱹᱛᱤᱨ ᱛᱮ ᱟᱹᱰᱤ ᱜᱟᱱ ᱫᱟᱨᱮ ᱠᱚ ᱦᱚᱸ ᱨᱟᱹᱯᱩᱫ ᱪᱟᱵᱟ ᱟᱠᱟᱱᱟ ᱟᱨ ᱟᱹᱰᱤ ᱜᱟᱱ ᱦᱚᱲ ᱠᱚᱣᱟᱜ ᱦᱚᱸ ᱚᱲᱟᱜ ᱠᱚ ᱨᱟᱹᱯᱩᱫ ᱟᱠᱟᱱᱟ᱾ ᱚᱱᱠᱟ ᱜᱮ ᱦᱚᱞᱟ ᱡᱟᱦᱟᱸ ᱦᱚᱭ ᱨᱟᱠᱟᱵ ᱞᱮᱱᱟ, ᱚᱱᱟ ᱦᱚᱭ ᱠᱷᱟᱹᱛᱤᱨ ᱛᱮ ᱫᱩᱢᱠᱟ ᱦᱚᱱᱚᱛ ᱢᱟᱥᱞᱤᱭᱟ ᱵᱚᱱᱚᱛ ᱪᱟᱯᱩᱲᱤᱭᱟ ᱟᱹᱛᱩ ᱨᱤᱱᱤᱡ ᱥᱩᱱᱤᱨᱟᱢ ᱦᱟᱸᱥᱫᱟᱣᱟᱜ ᱚᱲᱟᱜ ᱨᱮᱭᱟᱜ ᱪᱷᱟᱹᱯᱨᱤ ᱦᱚᱸ ᱨᱟᱹᱯᱩᱫ ᱟᱠᱟᱱᱟ, ᱡᱟᱦᱟᱸ ᱠᱷᱟᱹᱛᱤᱨ ᱛᱮ ᱱᱤᱛ ᱥᱩᱱᱤᱨᱟᱢ ᱥᱚᱨᱠᱟᱨ ᱴᱷᱮᱱ ᱜᱚᱲᱚᱭ ᱠᱷᱚᱡᱽ ᱠᱟᱱᱟ ᱡᱮ ᱟᱡᱟᱜ ᱱᱚᱣᱟ ᱚᱲᱟᱜ ᱱᱟᱯᱟᱭ ᱥᱟᱺᱦᱤᱡ ᱵᱮᱱᱟᱣ ᱞᱟᱹᱜᱤᱫ ᱛᱮ ᱡᱟᱦᱟᱸ ᱞᱮᱠᱟᱱᱟᱜ ᱜᱚᱲᱚᱭ ᱧᱟᱢ ᱢᱟ᱾ ᱨᱚᱵᱤᱵᱟᱨ, ᱫᱤᱱᱟᱝᱠ 15/5/2022 को लगभग शाम 6 बजे पूरा ज़ोर से तूफान आया और मेरे घर की छत सब पूरा एकदम उड़ गई है और मैं सरकार से कुछ मदद चाहता हूँ। ᱥᱟᱱᱛᱷᱟᱞ ᱯᱟᱨᱜᱟᱱᱟ ᱨᱮ ᱫᱩᱢᱠᱟ ᱥᱟᱶ ᱥᱟᱶᱛᱮ ᱫᱮᱣᱜᱷᱚᱨ ᱨᱮᱭᱟᱜ ᱦᱚᱸ ᱟᱹᱰᱤ ᱜᱟᱱ ᱚᱲᱟᱜ ᱠᱚ ᱨᱟᱹᱯᱩᱫ ᱟᱠᱟᱱᱟ, ᱡᱟᱦᱟᱸ ᱠᱷᱟᱹᱛᱤᱨ ᱛᱮ ᱩᱱᱠᱩ ᱚᱲᱟᱜ ᱨᱮᱱ ᱢᱟᱹᱞᱤᱠ ᱠᱚᱣᱟᱜ ᱟᱨᱫᱟᱥ ᱡᱮ ᱥᱚᱨᱠᱟᱨ ᱯᱟᱦᱴᱟ ᱠᱷᱚᱱᱟᱜ ᱟᱠᱚ ᱜᱚᱲᱚ ᱠᱚ ᱧᱟᱢ ᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾